ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱭ ᱡᱩᱜᱽ᱾ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ ᱯᱟᱦᱴᱟ ᱥᱮᱫ ᱠᱷᱚᱱ ᱥᱟᱯᱲᱟᱣ ᱟᱠᱟᱫ ᱛᱮᱦᱮᱧ ᱱᱚᱣᱟ ᱢᱤᱫ ᱢᱟᱦᱟᱨᱤ ᱨᱮᱭᱟᱜ ᱜᱟᱞᱚᱪ ᱟᱠᱷᱲᱟ᱾ ᱟᱫᱚ ᱱᱤᱛᱚᱜ ᱚᱠᱛᱚ ᱠᱚᱢᱟ ᱵᱟᱹᱱᱩᱜ ᱟᱱᱟᱝ, ᱢᱮᱱᱠᱷᱟᱱ ᱟᱹᱰᱤ ᱠᱷᱟᱴᱚ ᱫᱷᱟᱨᱟᱛᱮ ᱚᱞᱪᱤᱠᱤ ᱤᱫᱤ ᱠᱟᱛᱮ ᱢᱤᱫ ᱠᱟᱛᱷᱟ ᱞᱤᱧ ᱫᱚᱦᱚᱭᱮᱫᱟ᱾ ᱟᱨ ᱛᱮᱦᱮᱧ ᱨᱟᱹᱥᱠᱟᱹ ᱱᱚᱣᱟ ᱵᱩᱡᱷᱟᱹᱜ ᱠᱟᱱᱟ ᱡᱮ ᱛᱮᱦᱮᱧ ᱟᱵᱚ ᱠᱚ ᱛᱟᱞᱟᱨᱮ ᱱᱚᱝᱠᱟᱱ ᱧᱩᱛᱩᱢᱟᱱ ᱯᱮᱲᱟ ᱠᱚᱵᱚᱱ ᱧᱟᱢ ᱟᱠᱟᱫ ᱠᱚᱣᱟ, ᱩᱱᱠᱩ ᱥᱟᱨᱦᱟᱣ ᱛᱮᱦᱚᱸ ᱵᱟᱝ ᱵᱷᱟᱜᱟᱣᱟ ᱡᱮ ᱛᱮᱦᱮᱧ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱨᱤᱱ ᱯᱮᱭᱟ ᱯᱮᱭᱟ ᱜᱚᱲᱚᱢ ᱠᱚᱲᱟ ᱟᱵᱚ ᱠᱚ ᱛᱟᱞᱟ ᱨᱮᱠᱚ ᱦᱮᱡ ᱟᱠᱟᱱᱟ᱾ ᱱᱚᱣᱟ ᱞᱟᱹᱜᱤᱫ ᱛᱮᱫᱚ ᱟᱹᱰᱤ ᱟᱭᱢᱟ ᱨᱟᱹᱥᱠᱟᱹ ᱟᱨ ᱥᱟᱨᱦᱟᱣ᱾ ᱱᱚᱝᱠᱟᱱ ᱟᱠᱷᱲᱟ ᱫᱚ ᱯᱟᱞᱮ ᱛᱤᱥ ᱦᱚᱸ ᱵᱟᱵᱚᱱ ᱧᱟᱢ ᱟᱠᱟᱫᱟ ᱡᱮ ᱟᱵᱚᱣᱟᱜ ᱜᱷᱟᱨᱚᱸᱡᱽ ᱨᱤᱱ ᱯᱮᱭᱟ ᱯᱮᱭᱟ ᱡᱟᱦᱮᱨ ᱨᱮ ᱡᱟᱦᱟᱸ ᱞᱮᱠᱟ ᱵᱟᱝ ᱯᱮᱭᱟ ᱢᱩᱬᱩᱫ ᱵᱚᱸᱜᱟ ᱠᱚ ᱛᱟᱦᱮᱱᱟ, ᱛᱮᱦᱮᱧ ᱟᱵᱚ ᱠᱚ ᱛᱟᱞᱟᱨᱮ ᱯᱮᱭᱟ ᱜᱚᱲᱚᱢ ᱠᱚᱲᱟ ᱠᱚ ᱥᱮᱴᱮᱨ ᱟᱠᱟᱱᱟ᱾ ᱚᱱᱟᱛᱤᱧ ᱢᱮᱱᱟ, ᱱᱚᱣᱟ ᱫᱚ ᱧᱤᱫᱟᱹ ᱡᱟᱹᱯᱤᱫ ᱠᱟᱛᱮ ᱦᱚᱸᱯᱮ ᱩᱭᱦᱟᱹᱨᱟ ᱯᱟᱞᱮ ᱱᱚᱣᱟ ᱛᱮᱦᱮᱧᱟᱜ ᱱᱚᱣᱟ ᱫᱩᱯᱲᱩᱵ ᱨᱮ ᱜᱩᱨᱩ ᱜᱚᱢᱠᱮ ᱨᱮᱱ ᱜᱚᱲᱚᱢ ᱠᱚᱲᱟ ᱠᱚ ᱥᱮᱴᱮᱨ ᱞᱮᱱᱟ, ᱩᱱᱠᱩ ᱥᱟᱞᱟᱜ ᱞᱮ ᱧᱮᱯᱮᱞ ᱮᱱᱟ, ᱧᱟᱯᱟᱢ ᱮᱱᱟᱞᱮ, ᱨᱚᱯᱚᱲ ᱮᱱᱟᱞᱮ᱾ ᱟᱫᱚ ᱟᱭᱢᱟ ᱥᱟᱨᱦᱟᱣ ᱥᱟᱶᱛᱮ ᱡᱟᱦᱟᱸ ᱛᱤᱱᱟᱹᱜ ᱜᱮ ᱛᱮᱦᱮᱧ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱪᱟᱸᱫᱚ ᱵᱟᱨᱟᱵᱟᱨᱤ ᱯᱩᱨᱩᱫᱷᱩᱞ ᱜᱚᱢᱠᱮ ᱠᱚᱫᱚ ᱟᱠᱚᱣᱟᱜ ᱡᱟᱸᱜᱟ ᱡᱟᱯᱟᱜ ᱜᱚᱰᱤᱧ ᱪᱟᱞᱮᱫᱟ, ᱥᱟᱶᱛᱮ ᱵᱚᱭᱦᱟ ᱢᱤᱥᱤ ᱠᱚ ᱫᱚ ᱡᱚᱛᱚ ᱡᱳᱨ ᱛᱤ ᱛᱮ ᱡᱚᱦᱟᱨ, ᱥᱟᱶᱛᱮ ᱠᱟᱹᱴᱤᱡ ᱠᱟᱲᱟ ᱠᱚ ᱡᱟᱦᱟᱸ ᱡᱮ ᱛᱮᱦᱮᱧ ᱚᱞ ᱪᱤᱠᱤ ᱠᱚ ᱪᱮᱫᱚᱜ ᱠᱟᱱᱟ ᱱᱚᱣᱟ ᱟᱥᱲᱟ ᱨᱮ, ᱩᱱᱠᱩ ᱠᱚᱫᱚ ᱛᱮᱦᱮᱧ ᱤᱧᱟᱹᱜ ᱫᱩᱞᱟᱹᱲ ᱛᱷᱩᱢ ᱪᱟᱞ ᱠᱟᱛᱮ ᱟᱯᱮ ᱠᱚ ᱛᱟᱞᱟᱨᱮ ᱵᱟᱨ ᱠᱟᱛᱷᱟ ᱚᱞ ᱪᱤᱠᱤ ᱨᱮᱭᱟᱜ ᱤᱧ ᱫᱚᱦᱚᱭᱮᱫᱟ᱾ ᱡᱟᱦᱟᱸ ᱞᱮᱠᱟ ᱱᱤᱛᱚᱜ ᱢᱟᱪᱮᱫ ᱠᱚᱠᱚ ᱯᱟᱲᱦᱟᱣᱮᱫ ᱵᱚᱱᱟ, ᱤᱧ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱫᱩᱲᱩᱵ ᱛᱤᱸᱜᱩ ᱨᱮᱭᱟᱜ ᱚᱠᱛᱚ ᱫᱚ ᱵᱟᱹᱧ ᱧᱟᱢ ᱞᱮᱫᱟ, ᱢᱮᱱᱠᱷᱟᱱ ᱟᱡ ᱨᱮᱱ ᱤᱯᱤᱞ ᱠᱚ ᱥᱟᱞᱟᱜ ᱫᱚᱧ ᱫᱩᱲᱩᱵ ᱛᱤᱸᱜᱩ ᱞᱮᱱᱟ᱾ ᱟᱫᱚ ᱩᱱᱠᱩ ᱱᱚᱝᱠᱟ ᱠᱚ ᱞᱟᱹᱭ ᱟᱹᱫᱤᱧ ᱛᱟᱦᱮᱸ ᱠᱟᱱᱟ, "ᱵᱟᱹᱵᱩ, ᱜᱩᱨᱩ ᱜᱚᱢᱠᱮ ᱫᱚ ᱱᱚᱝᱠᱟ ᱟᱞᱮ ᱫᱚ ᱜᱤᱫᱽᱨᱟᱹ ᱠᱚ ᱯᱟᱲᱦᱟᱣ ᱮ ᱞᱟᱹᱭ ᱟᱞᱮ ᱛᱟᱦᱮᱸᱫ᱾" ᱪᱟᱹᱛ ᱵᱟᱹᱭᱥᱟᱹᱠᱷ ᱥᱤᱛᱩᱝ ᱞᱚᱞᱚ ᱨᱮᱸᱜᱮᱡ ᱡᱟᱞᱟᱛᱮ ᱦᱟᱹᱥᱟᱹᱧ ᱞᱟᱞᱮ, ᱨᱮᱸᱜᱮᱡ ᱡᱟᱞᱟᱛᱮ ᱦᱟᱹᱥᱟᱹᱧ ᱞᱟᱞᱮ᱾ ᱵᱟᱲᱮ ᱵᱤᱞᱤ ᱧᱮᱞᱛᱮ, ᱵᱟᱲᱮ ᱵᱤᱞᱤ ᱧᱮᱞᱛᱮ ᱰᱟᱹᱨᱤᱧ ᱞᱤᱣᱤᱫ ᱞᱮ᱾ ᱟᱞᱮ ᱦᱩᱰᱤᱧ ᱢᱟᱹᱭ ᱫᱟᱜ ᱮ ᱞᱩᱞᱩ ᱠᱟᱱ᱾ ᱦᱩᱰᱤᱧ ᱵᱟᱹᱵᱩ ᱫᱚ ᱦᱚᱦᱚ ᱜᱚᱫ ᱠᱮᱫ, ᱦᱩᱰᱤᱧ ᱢᱟᱹᱭ ᱫᱚ ᱩᱦᱩᱭ ᱢᱮᱱᱛᱮ ᱜᱚᱝ ᱜᱚᱫ ᱠᱮᱫ ᱫᱚ᱾ ᱟᱫᱚ ᱠᱚ ᱢᱮᱱ ᱛᱟᱦᱮᱱᱟ, ᱚᱛ ᱞᱚᱞᱚ ᱞᱚᱞᱚ, ᱚ, ᱦᱟᱥᱟ ᱞᱟᱞᱟ ᱞᱟᱞᱟ, ᱟ, ᱰᱟᱹᱨ ᱞᱤᱣᱤᱫ ᱞᱤᱣᱤᱫ, ᱤ, ᱫᱟᱜ ᱞᱩᱞᱩ ᱞᱩᱞᱩ, ᱩ᱾ ᱟᱫᱚ ᱱᱚᱝᱠᱟ ᱟᱠᱚᱨᱮᱱ ᱤᱯᱤᱞ ᱠᱚ ᱱᱚᱣᱟ ᱠᱟᱛᱷᱟ ᱠᱚ ᱞᱟᱹᱭ ᱛᱟᱦᱮᱸᱫ, ᱱᱚᱜᱼᱚ ᱱᱚᱝᱠᱟ ᱟᱞᱮ ᱫᱚ ᱜᱤᱫᱽᱨᱟᱹ ᱞᱮ ᱯᱟᱲᱦᱟᱣ ᱠᱚ ᱛᱟᱦᱮᱱᱟ᱾ ᱟᱫᱚ ᱚᱞ ᱪᱤᱠᱤ ᱨᱮᱭᱟᱜ ᱫᱟᱲᱮ, ᱚᱞ ᱪᱤᱠᱤ ᱨᱮᱭᱟᱜ ᱪᱮᱫ ᱫᱟᱲᱮ ᱢᱮᱱᱟᱜᱼᱟ, ᱚᱞ ᱪᱤᱠᱤ ᱨᱮᱭᱟᱜ ᱛᱤᱱᱟᱹᱜ ᱜᱩᱱ ᱢᱮᱱᱟᱜᱼᱟ, ᱱᱚᱣᱟ ᱠᱚ ᱛᱮᱦᱮᱧ ᱠᱟᱹᱴᱤᱡ ᱠᱷᱟᱴᱚ ᱛᱤᱧ ᱞᱟᱹᱭ ᱮᱫᱟ, ᱤᱱᱟᱹᱜ ᱢᱮᱱ ᱠᱟᱛᱮ ᱜᱮ ᱱᱟᱜ ᱤᱧᱟᱹᱜ ᱠᱟᱛᱷᱟ ᱫᱚᱧ ᱢᱩᱪᱟᱹᱫᱟ᱾ ᱪᱮᱫᱟᱜ ᱡᱮ ᱱᱤᱛᱚᱜ ᱯᱟᱹᱦᱤᱞ ᱠᱚ ᱢᱮᱱ ᱛᱟᱦᱮᱸᱫ, ᱚᱞ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ? ᱱᱚᱣᱟᱛᱮ ᱱᱚᱠᱨᱤᱢ ᱧᱟᱢᱟ ᱪᱮ ᱪᱟᱹᱠᱨᱤᱢ ᱧᱟᱢᱟ? ᱚᱱᱟ ᱤᱫᱤ ᱠᱟᱛᱮ ᱚᱞ ᱪᱤᱠᱤ ᱚᱠᱚᱭ ᱦᱚᱸ ᱵᱟᱝ ᱠᱚ ᱯᱟᱲᱦᱟᱣᱮᱫ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚᱵᱚᱱ ᱵᱟᱲᱟᱭ ᱠᱮᱫᱟ, ᱚᱞ ᱪᱤᱠᱤ ᱛᱮ ᱛᱤᱱᱟᱹᱜ ᱪᱟᱹᱠᱨᱤ ᱠᱚ ᱧᱟᱢ ᱟᱠᱟᱫᱟ᱾ ᱟᱵᱚ ᱱᱚᱣᱟ ᱡᱷᱟᱲᱠᱷᱚᱸᱰ ᱯᱚᱱᱚᱛ ᱨᱮᱱ ᱟᱭᱢᱟ ᱟᱭᱢᱟ ᱢᱟᱪᱮᱫ ᱠᱚ ᱱᱤᱛᱚᱜ ᱵᱮᱝᱜᱚᱞ ᱨᱮᱭᱟᱜ ᱡᱚᱛᱚ ᱤᱭᱩᱱᱤᱵᱷᱟᱨᱥᱤᱴᱤ ᱨᱮᱭᱟᱜ ᱠᱚᱞᱮᱡᱽ ᱨᱮ ᱡᱚᱛᱚ ᱠᱚ ᱯᱨᱚᱯᱷᱮᱥᱟᱨ ᱠᱚ ᱵᱮᱱᱟᱣ ᱟᱠᱟᱫᱟ ᱚᱞ ᱪᱤᱠᱤ ᱛᱮ᱾ ᱩᱲᱤᱥᱥᱟ ᱨᱮ ᱱᱤᱛᱚᱜ ᱟᱭᱢᱟ ᱢᱟᱪᱮᱫ ᱠᱚ ᱵᱮᱱᱟᱣ ᱮᱱᱟ, ᱡᱷᱟᱲᱠᱷᱚᱸᱰ ᱨᱮ ᱦᱟᱯᱮ ᱛᱟᱨᱟ ᱛᱟᱨᱟ ᱠᱚ ᱵᱮᱱᱟᱣ ᱟᱠᱟᱱᱟ, ᱛᱤᱥ ᱠᱚ ᱵᱮᱱᱟᱣ ᱟᱵᱚᱱᱟ ᱱᱟᱜ, ᱚᱱᱟ ᱫᱚᱵᱚᱱ ᱛᱟᱭᱚᱢ ᱟᱠᱟᱱᱟ᱾ ᱢᱮᱱᱠᱷᱟᱱ ᱦᱤᱱᱫᱤ, ᱤᱝᱞᱤᱥ ᱯᱟᱲᱦᱟᱣ ᱥᱟᱶᱛᱮ ᱚᱞᱪᱤᱠᱤ ᱟᱹᱰᱤ ᱞᱟᱹᱠᱛᱤ ᱜᱮᱭᱟ᱾ ᱱᱤᱛᱚᱜ ᱵᱤᱢᱚᱞ ᱵᱟᱹᱵᱩᱭ ᱢᱮᱱ ᱠᱮᱫ ᱞᱮᱠᱟ ᱡᱮ ᱟᱵᱚ ᱥᱚᱨᱠᱟᱨ ᱱᱚᱝᱠᱟᱱᱟᱜ ᱯᱚᱱᱛᱷᱟᱭ ᱮᱢᱟ ᱵᱚᱱ ᱢᱟ, IAS, IPS Ol Chiki ᱛᱮ ᱯᱟᱲᱦᱟᱣ ᱠᱟᱛᱮ ᱵᱚᱱ ᱵᱮᱱᱟᱣ ᱠᱚᱢᱟ, ᱢᱮᱱᱠᱷᱟᱱ ᱱᱤᱛᱚᱜ ᱦᱟᱹᱵᱤᱡ ᱵᱟᱝ ᱵᱮᱱᱟᱣ ᱟᱠᱟᱱᱟ᱾ ᱢᱮᱱᱠᱷᱟᱱ ᱚᱞᱪᱤᱠᱤ ᱪᱮᱫᱚᱜ ᱟᱞᱚᱯᱮ ᱟᱹᱲᱤᱥᱚᱜᱼᱟ᱾ ᱟᱨᱤᱧ ᱢᱮᱱᱟ, ᱡᱟᱦᱟᱸ ᱛᱤᱱᱟᱹᱜ ᱜᱮ ᱱᱚᱰᱮ ᱢᱟᱪᱮᱫ ᱵᱚ ᱯᱟᱲᱦᱟᱣᱮᱫ ᱠᱚᱣᱟ ᱚᱞᱪᱤᱠᱤ ᱠᱚ, ᱛᱮᱦᱮᱧ ᱱᱩᱠᱩ ᱜᱤᱫᱽᱨᱟᱹ ᱠᱚ ᱡᱮ ᱚᱞ ᱯᱟᱲᱦᱟᱣ ᱥᱟᱶᱛᱮ ᱟᱵᱚᱣᱟᱜ ᱡᱟᱦᱟᱸ ᱡᱮ ᱥᱮᱨᱣᱟ ᱠᱚ ᱢᱮᱱᱟᱜᱼᱟ, ᱟᱹᱨᱤᱪᱟᱹᱞᱤ, ᱞᱮᱠ ᱱᱮᱢᱟᱪᱟᱨ ᱡᱟᱦᱟᱸ ᱢᱮᱱᱟᱜᱼᱟ, ᱪᱷᱩᱛ ᱨᱮ, ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ, ᱱᱚᱜᱼᱚ ᱱᱚᱣᱟ ᱠᱚ ᱟᱵᱚ ᱵᱟᱲᱟᱭ ᱦᱚᱪᱚ ᱞᱟᱹᱠᱛᱤᱭᱟ ᱜᱤᱫᱽᱨᱟᱹ ᱠᱚ᱾ ᱚᱱᱟ ᱞᱟᱹᱜᱤᱫ ᱛᱮᱦᱚᱸ ᱠᱮᱞᱟᱥ ᱦᱩᱭᱩᱜᱼᱟ᱾ ᱟᱨ ᱵᱟᱠᱷᱟᱱ ᱱᱚᱝᱠᱟ ᱫᱚ ᱡᱚᱛᱚ ᱜᱮᱵᱚᱱ ᱵᱟᱲᱟᱭᱟ ᱡᱮ ᱦᱚᱲᱮ ᱜᱚᱡ ᱞᱮᱱᱠᱷᱟᱱ ᱢᱟᱲᱟᱝ ᱪᱮᱫ ᱞᱮᱠᱟ ᱠᱟᱛᱮ ᱱᱚᱣᱟ ᱵᱚᱱ ᱪᱮᱠᱟᱭᱟ, ᱤᱱᱟᱹ ᱫᱚᱵᱚᱱ ᱵᱟᱲᱟᱭᱟ᱾ ᱢᱮᱱᱠᱷᱟᱱ ᱱᱚᱰᱮ ᱟᱹᱰᱤᱜᱟᱱ ᱠᱩᱠᱞᱤ ᱨᱟᱠᱟᱵᱼᱟ, ᱪᱮᱫᱟᱜ? ᱦᱚᱲ ᱡᱩᱫᱤ ᱜᱚᱡ ᱞᱮᱱᱠᱷᱟᱱ ᱩᱱᱤ ᱟᱹᱛᱩ ᱵᱟᱦᱮᱨ ᱨᱮᱵᱚ ᱟᱹᱪᱩᱨᱮᱭᱟ ᱯᱮ ᱫᱷᱟᱣ, ᱪᱮᱫᱟᱜ? ᱚᱸᱰᱮ ᱠᱷᱚᱭ ᱵᱚ ᱪᱩᱨᱩᱡ ᱟᱹᱛᱩᱨᱟ, ᱪᱮᱫᱟᱜ? ᱩᱢᱩᱞ ᱵᱚ ᱟᱫᱮᱨᱟ, ᱪᱮᱫᱟᱜ? ᱟᱨ ᱩᱢᱩᱞ ᱟᱫᱮᱨ ᱡᱚᱦᱚᱜ ᱚᱸᱰᱮ ᱩᱠᱷᱩᱲ ᱨᱮ ᱡᱟᱸᱜᱟ ᱵᱚ ᱟᱹᱨᱩᱵ ᱦᱚᱪᱚᱭᱟ, ᱪᱮᱫᱟᱜ? ᱠᱟᱹᱴᱤᱡ ᱜᱤᱫᱽᱨᱟᱹ ᱠᱚ ᱡᱩᱫᱤ ᱠᱚ ᱠᱩᱞᱤ ᱠᱚᱣᱟ ᱵᱚᱱ, ᱵᱟᱹᱦᱩ ᱠᱩᱲᱤᱭᱟᱜ ᱞᱮᱸᱜᱟ ᱛᱤ ᱨᱮ ᱢᱮᱲᱦᱮᱫ ᱥᱟᱠᱚᱢ ᱛᱟᱦᱮᱱᱟ ᱪᱮᱫᱟᱜ? ᱛᱮᱦᱮᱧ ᱡᱩᱫᱤ ᱵᱚᱱ ᱢᱮᱱᱟ ᱡᱟᱦᱮᱨ ᱥᱟᱹᱲᱤᱢ ᱢᱤᱫ ᱥᱮᱫ ᱛᱮᱜᱮ ᱠᱚ ᱫᱟᱞᱚᱵᱟ ᱪᱮᱫᱟᱜ? ᱥᱤᱢ ᱯᱟᱹᱦᱩᱲ ᱡᱩᱫᱤ ᱚᱸᱰᱮ ᱵᱚ ᱟᱹᱛᱤᱧᱮᱭᱟ, ᱯᱮ ᱴᱷᱮᱱ ᱵᱚ ᱴᱤᱰᱟᱹᱜ ᱟᱭᱟ ᱪᱮᱫᱟᱜ? ᱟᱨ ᱱᱚᱣᱟ ᱠᱚᱨᱮᱱᱟᱜ ᱛᱮᱞᱟ ᱦᱚᱸ ᱢᱮᱱᱟᱜᱼᱟ, ᱢᱮᱱᱠᱷᱟᱱ ᱱᱚᱣᱟ ᱠᱚ ᱟᱵᱚ ᱱᱩᱠᱩ ᱜᱤᱫᱽᱨᱟᱹ ᱠᱚ ᱵᱟᱲᱟᱭ ᱦᱚᱪᱚ ᱞᱟᱹᱠᱛᱤᱜ ᱠᱟᱱᱟ, ᱛᱚᱵᱮ ᱮᱱᱟᱝ ᱦᱤᱡᱩᱜ ᱠᱟᱱ ᱫᱤᱱ ᱟᱵᱚᱣᱟᱜ ᱥᱮᱨᱣᱟ ᱠᱚ ᱵᱟᱧᱪᱟᱣ ᱫᱚᱦᱚᱜᱼᱟ᱾ ᱟᱫᱚ ᱢᱩᱪᱟᱹᱫ ᱨᱮᱫᱚ ᱟᱯᱮ ᱠᱚ ᱵᱟᱹᱵᱩᱧ ᱞᱟᱹᱭ ᱟᱯᱮ ᱠᱟᱱᱟ, ᱚᱞᱪᱤᱠᱤ ᱨᱮ ᱛᱤᱱᱟᱹᱜ ᱫᱟᱲᱮ ᱢᱮᱱᱟᱜᱼᱟ, ᱚᱱᱟ ᱫᱚ ᱤᱧᱤᱧ ᱵᱩᱡᱷᱟᱹᱣ ᱟᱠᱟᱫᱟ, ᱤᱧᱟᱹᱜ ᱚᱱᱛᱚᱨ ᱢᱚᱱᱮ ᱨᱮᱧ ᱫᱚᱦᱚ ᱟᱠᱟᱫᱟ᱾ ᱢᱮᱱᱠᱷᱟᱱ ᱞᱟᱹᱞᱟᱹᱭ ᱢᱟ ᱵᱟᱝ ᱥᱟᱱᱟᱧᱟ, ᱞᱟᱡᱟᱣ ᱤᱧ ᱵᱩᱡᱷᱟᱹᱣᱟ, ᱵᱟᱠᱷᱟᱱ ᱠᱚ ᱢᱮᱱᱟ, "ᱟᱡᱟᱜ ᱜᱮ ᱞᱟᱹᱭ ᱵᱟᱲᱟᱭᱮᱫᱟᱭ᱾" ᱯᱟᱨᱚᱢᱮᱱ ᱥᱮᱨᱢᱟ 2023 ᱨᱮ ᱟᱵᱚ ᱡᱟᱦᱟᱸ ᱱᱤᱭᱩ ᱫᱤᱞᱞᱤ ᱨᱮ ᱢᱟᱱᱥᱤᱝ ᱫᱟᱫᱟ ᱛᱟᱠᱚ ᱡᱟᱦᱟᱸ ᱱᱚᱣᱟ ᱮᱣᱟᱨᱰ ᱠᱚ ᱧᱟᱢᱮᱫ ᱛᱟᱵᱚᱣᱟ, ᱥᱟᱦᱤᱛᱭᱚ ᱮᱠᱟᱰᱮᱢᱤ ᱮᱣᱟᱨᱰ ᱡᱟᱦᱟᱸ ᱠᱚ ᱧᱟᱢᱮᱫ ᱛᱟᱵᱚᱣᱟ, ᱚᱱᱟ ᱫᱚ ᱵᱷᱟᱨᱚᱛ ᱥᱚᱨᱠᱟᱨᱟᱜ ᱮᱣᱟᱨᱰ ᱠᱟᱱᱟ᱾ ᱟᱫᱚ ᱤᱧ ᱫᱚ ᱢᱟᱨᱟᱝ ᱚᱱᱚᱞᱤᱭᱟᱹ ᱦᱚᱧ ᱵᱟᱝ ᱠᱟᱱᱟ, ᱦᱤᱱᱫᱤ ᱤᱝᱞᱤᱥ ᱵᱟᱹᱲᱛᱤ ᱵᱟᱹᱧ ᱵᱟᱲᱟᱭᱟ, ᱢᱮᱱᱠᱷᱟᱱ ᱚᱞᱪᱤᱠᱤ ᱫᱚ ᱱᱟᱯᱟᱭᱤᱧ ᱵᱟᱲᱟᱭᱟ᱾ ᱚᱞᱪᱤᱠᱤ ᱛᱮ ᱤᱧ ᱫᱚ ᱞᱚᱭᱟᱨ ᱫᱚ ᱤᱧ ᱫᱚ ᱢᱮᱨᱤᱴ ᱰᱤᱵᱷᱤᱡᱚᱱ ᱠᱟᱛᱮᱧ ᱯᱟᱥ ᱞᱮᱫ ᱛᱟᱦᱮᱸ ᱠᱟᱱᱟ᱾ ᱟᱫᱚ ᱚᱞᱪᱤᱠᱤ ᱛᱮ ᱠᱟᱹᱦᱱᱤ ᱠᱚᱧ ᱚᱞᱟ ᱱᱟᱯᱟᱭ ᱱᱟᱯᱟᱭ᱾ ᱟᱨ ᱱᱤᱛᱚᱜ ᱵᱚ ᱧᱩᱢ ᱠᱮᱫ ᱠᱤᱱᱟ ᱦᱚᱞᱚᱝ ᱜᱟᱰᱟ ᱨᱤᱱᱤᱡ ᱮᱰᱤᱴᱚᱨ ᱢᱟᱱᱚᱛᱟᱱ ᱢᱳᱦᱚᱱ ᱪᱚᱸᱫᱽᱨᱚ ᱵᱟᱥᱠᱮ ᱛᱤᱠᱤᱱ ᱠᱤᱱ ᱫᱩᱲᱩᱵ ᱟᱠᱟᱱᱟ᱾ ᱱᱩᱠᱤᱱᱟᱜ ᱯᱩᱛᱷᱤ ᱚᱰᱚᱠᱚᱜᱼᱟ 6 ᱪᱟᱸᱫᱚᱠᱤᱭᱟᱹ ᱦᱚᱞᱚᱝ ᱜᱟᱰᱟ᱾ ᱟᱫᱚ ᱱᱩᱠᱤᱱ ᱴᱷᱮᱱ ᱟᱹᱞᱤᱧ ᱫᱚ ᱢᱤᱢᱤᱫᱴᱮᱱ ᱠᱟᱹᱦᱱᱤ ᱚᱞ ᱠᱟᱛᱮ ᱞᱤᱧ ᱵᱷᱮᱡᱟᱭᱟ ᱚᱞᱪᱤᱠᱤ ᱛᱮ᱾ ᱟᱫᱚ ᱚᱱᱟ ᱠᱟᱹᱦᱱᱤ ᱜᱮ ᱜᱚᱴᱟ ᱫᱤᱥᱚᱢ ᱨᱮᱱ ᱦᱚᱲ ᱯᱟᱞᱮ ᱠᱚ ᱯᱟᱲᱦᱟᱣ ᱠᱮᱫ ᱛᱮ ᱯᱟᱨᱚᱢᱮᱱ ᱥᱮᱨᱢᱟ ᱫᱚ ᱵᱷᱟᱨᱚᱛ ᱥᱚᱨᱠᱟᱨ ᱡᱟᱦᱟᱸ ᱥᱟᱦᱤᱛᱭᱚ ᱮᱠᱟᱰᱮᱢᱤ ᱱᱤᱭᱩ ᱫᱤᱞᱞᱤ ᱠᱷᱚᱱᱟᱜ ᱟᱹᱞᱤᱧᱟᱜ ᱦᱚᱸ ᱢᱤᱫᱴᱟᱝ ᱱᱮᱣᱛᱟ ᱦᱮᱡ ᱞᱮᱱ ᱛᱟᱦᱮᱸ ᱠᱟᱱᱟ᱾ ᱟᱨ ᱚᱸᱰᱮ ᱠᱚ ᱱᱮᱣᱛᱟ ᱞᱮᱫ ᱞᱤᱧᱟ, ᱚᱱᱟ ᱦᱚᱸ ᱥᱟᱦᱤᱛᱭᱚ ᱮᱠᱟᱰᱮᱢᱤ ᱨᱮᱭᱟᱜ, ᱚᱱᱟ ᱫᱚ ᱮᱱᱩᱣᱟᱞ ᱯᱨᱳᱜᱨᱟᱢ ᱛᱟᱦᱮᱱᱟ᱾ ᱚᱸᱰᱮ ᱫᱚ ᱡᱚᱛᱚ ᱚᱱᱚᱞᱤᱭᱟᱹ ᱦᱚᱸ ᱵᱟᱠᱚ ᱥᱮᱴᱮᱨ ᱫᱟᱲᱮᱭᱟᱜᱼᱟ ᱚᱱᱟ ᱯᱨᱳᱜᱨᱟᱢ ᱨᱮ᱾ ᱡᱟᱦᱟᱸᱭ ᱢᱩᱬᱩᱫ ᱥᱤᱨᱯᱷᱟᱹ ᱠᱚ ᱧᱟᱢᱟ, ᱩᱱᱠᱩ ᱚᱱᱚᱞᱤᱭᱟᱹ ᱜᱮ ᱚᱱᱟ ᱯᱨᱳᱜᱨᱟᱢ ᱨᱮ ᱱᱮᱣᱛᱟ ᱠᱚ ᱛᱟᱦᱮᱱᱟ᱾ ᱚᱱᱟ ᱯᱨᱳᱜᱨᱟᱢ ᱨᱮ ᱢᱤᱫᱴᱮᱱ ᱫᱟᱣ ᱤᱧ ᱧᱟᱢ ᱞᱮᱫ ᱛᱟᱦᱮᱸ ᱠᱟᱱᱟ᱾ ᱟᱫᱚ ᱢᱟᱱᱥᱤᱝ ᱫᱟᱫᱟ ᱛᱟᱠᱚᱧ ᱠᱩᱞᱤ ᱠᱚᱣᱟ, "ᱫᱟᱫᱟ, ᱢᱤᱫᱴᱮᱱ ᱪᱤᱴᱷᱤ ᱦᱮᱡ ᱟᱠᱟᱱᱟ ᱥᱟᱦᱤᱛᱭᱚ ᱮᱠᱟᱰᱮᱢᱤ ᱠᱷᱚᱱᱟᱜ, ᱱᱚᱣᱟ ᱨᱤᱧ ᱪᱟᱞᱟᱜᱼᱟ ᱪᱮ ᱵᱟᱝ?" ᱟᱫᱚ ᱠᱚ ᱢᱮᱱᱟ, "ᱪᱟᱞᱟᱜ ᱢᱮ", ᱢᱮᱱᱟ ᱠᱚ, "ᱱᱚᱝᱠᱟᱱ ᱥᱩᱡᱳᱜᱽ ᱫᱚ ᱚᱠᱚᱭ ᱦᱚᱸ ᱵᱟᱠᱚ ᱧᱟᱢ ᱫᱟᱲᱮᱭᱟᱜᱼᱟ᱾" ᱟᱫᱚ ᱚᱱᱟ ᱤᱫᱤ ᱠᱟᱛᱮ ᱤᱧ ᱢᱟ ᱪᱮᱫ ᱦᱚᱸ ᱵᱟᱹᱧ ᱵᱟᱲᱟᱭᱟ᱾ ᱟᱫᱚ ᱚᱱᱟ ᱪᱤᱴᱷᱤ ᱜᱮ ᱦᱮᱡ ᱮᱱᱟ ᱩᱰᱟᱹᱜ ᱜᱟᱹᱰᱤ ᱛᱮ ᱦᱤᱡᱩᱜ ᱥᱮᱱᱚᱜ ᱨᱮᱭᱟᱜ᱾ ᱩᱰᱟᱹᱜ ᱜᱟᱹᱰᱤ ᱢᱟ ᱛᱤᱥ ᱨᱮ ᱡᱚᱴᱮᱫ ᱦᱚᱸ ᱵᱟᱹᱧ ᱡᱚᱴᱮᱫ ᱟᱠᱟᱫᱼᱟ, ᱠᱩᱠᱢᱩ ᱜᱤᱧ ᱠᱩᱠᱢᱩᱭᱟ ᱟᱨ ᱜᱤᱫᱽᱨᱟᱹ ᱠᱚᱣᱟᱜ ᱩᱰᱟᱹᱜ ᱜᱟᱹᱰᱤ ᱜᱤᱧ ᱡᱚᱴᱮᱫ ᱵᱟᱲᱟ ᱟᱠᱟᱫᱼᱟ᱾ ᱥᱟᱞᱟ ᱩᱰᱟᱹᱜ ᱜᱟᱹᱰᱤ ᱛᱮ ᱦᱤᱡᱩᱜ ᱥᱮᱱᱚᱜ ᱨᱮᱭᱟᱜ ᱱᱚᱣᱟ ᱠᱟᱛᱷᱟ ᱤᱧ ᱴᱷᱮᱱ ᱥᱮᱴᱮᱨ ᱮᱱᱟ᱾ ᱟᱫᱚ ᱡᱚᱛᱚ ᱠᱚ ᱢᱮᱱᱟ, "ᱵᱟᱝᱜᱮ, ᱪᱟᱞᱟᱜ ᱢᱮ, ᱟᱞᱚᱢ ᱯᱩᱪᱩᱡᱟ᱾" ᱟᱫᱚ ᱩᱰᱟᱹᱜ ᱜᱟᱹᱰᱤ ᱛᱮ, ᱟᱫᱚ ᱪᱤᱠᱟᱹᱭᱟᱢ, ᱱᱮᱛᱟᱨᱟᱜ ᱡᱩᱜᱽ ᱨᱮ ᱚᱞ ᱯᱟᱲᱦᱟᱣ ᱵᱟᱹᱧ ᱵᱟᱲᱟᱭ ᱨᱮᱦᱚᱸ ᱡᱟᱦᱟᱸ ᱞᱮᱠᱟ ᱜᱤᱫᱽᱨᱟᱹ ᱠᱚ ᱞᱟᱹᱭ ᱟᱹᱫᱤᱧᱟ, ᱟᱫᱚ ᱩᱰᱟᱹᱜ ᱜᱟᱹᱰᱤ ᱛᱮ ᱨᱟᱸᱪᱤ ᱠᱷᱚᱱᱟᱜ ᱫᱤᱞᱞᱤᱧ ᱪᱟᱞᱟᱣ ᱮᱱᱟ, ᱟᱨᱦᱚᱸ ᱫᱤᱞᱞᱤ ᱠᱷᱚᱱᱟᱜ ᱤᱧ ᱦᱮᱡ ᱮᱱᱟ᱾ ᱟᱫᱚ ᱱᱚᱣᱟ ᱫᱚ ᱚᱱᱮᱧ ᱞᱟᱹᱭ ᱟᱯᱮ ᱠᱟᱱᱟ, ᱚᱞᱪᱤᱠᱤ ᱨᱮᱭᱟᱜ ᱫᱟᱲᱮ᱾ 1 ᱴᱟᱠᱟ ᱵᱟᱝ ᱠᱷᱚᱨᱪᱟ ᱞᱮᱱ ᱛᱤᱧᱟ᱾ ᱚᱲᱟᱜ ᱠᱷᱚᱱᱟᱜ ᱢᱤᱫ ᱴᱤᱠᱞᱤ ᱯᱩᱭᱥᱟᱹ ᱵᱟᱝ ᱠᱷᱚᱨᱪᱟ ᱞᱤᱧᱟ᱾ ᱚᱲᱟᱜ ᱠᱷᱚᱱᱟᱜ ᱡᱚᱠᱷᱚᱱ ᱤᱧ ᱚᱰᱚᱠ ᱮᱱᱟ, ᱤᱧ ᱢᱟᱱᱜᱳ ᱵᱟᱥ ᱥᱴᱮᱱᱰ ᱤᱧ ᱪᱟᱞᱟᱣ ᱮᱱᱟ, ᱚᱱᱟ ᱯᱩᱭᱥᱟᱹ ᱦᱚᱸᱧ ᱧᱟᱢ ᱠᱮᱫᱟ᱾ ᱚᱸᱰᱮ ᱠᱷᱚᱱᱟᱜ ᱨᱟᱸᱪᱤᱧ ᱪᱟᱞᱟᱣ ᱮᱱᱟ ᱵᱟᱥ ᱛᱮ, ᱚᱱᱟ ᱯᱩᱭᱥᱟᱹ ᱦᱚᱸᱠᱚ ᱮᱢᱟᱫ ᱫᱤᱧᱟ᱾ ᱢᱚᱛᱞᱚᱵ ᱢᱤᱫᱴᱤᱡ ᱦᱤᱥᱟᱹᱵ ᱠᱟᱛᱮ ᱡᱚᱛᱚ ᱠᱚ ᱮᱢᱟᱫ ᱫᱤᱧᱟ᱾ ᱤᱧ ᱢᱚᱴᱟᱢᱩᱴᱤᱧ ᱢᱮᱱ ᱞᱮᱠᱷᱟᱱ ᱫᱚ ᱚᱱᱟ ᱚᱞᱪᱤᱠᱤ ᱠᱷᱟᱹᱛᱤᱨ ᱛᱮ 30 ᱠᱷᱚᱱ 40 ᱦᱟᱡᱟᱨ ᱨᱮᱭᱟᱜ ᱤᱧ ᱫᱟᱢ ᱞᱮᱱ ᱛᱟᱦᱮᱸ ᱠᱟᱱᱟ᱾ ᱩᱰᱟᱹᱜ ᱜᱟᱹᱰᱤ ᱛᱮ ᱦᱮᱡ ᱥᱮᱱ ᱟᱨ ᱱᱚᱝᱠᱟᱱ ᱱᱟᱯᱟᱭ ᱦᱳᱴᱮᱞ ᱨᱮᱠᱚ ᱫᱚᱦᱚ ᱠᱮᱫ ᱞᱮᱭᱟ, ᱚᱱᱠᱟ ᱫᱚ ᱛᱤᱥ ᱦᱚᱸ ᱠᱩᱠᱢᱩ ᱛᱮ ᱵᱟᱹᱧ ᱧᱟᱢ ᱟᱠᱟᱫᱟ᱾ ᱟᱨ ᱚᱱᱟ ᱦᱳᱴᱮᱞ ᱨᱮᱠᱚ ᱟᱫᱮᱨ ᱠᱤᱫᱤᱧᱟ, ᱚᱱᱟ ᱠᱟᱴ ᱛᱮᱜᱮ ᱫᱩᱣᱟᱹᱨ ᱡᱷᱤᱡᱩᱜᱚᱜᱼᱟ, ᱠᱟᱴ ᱛᱮᱜᱮ ᱵᱟᱹᱛᱤ ᱡᱩᱞᱩᱜᱼᱟ, ᱠᱟᱴ ᱛᱮᱜᱮ ᱯᱟᱝᱠᱷᱟ ᱪᱟᱹᱞᱩᱜᱼᱟ᱾ ᱚᱠᱚᱭᱮᱢ ᱵᱟᱲᱟᱭ ᱟᱠᱟᱫᱟ? ᱥᱟᱞᱟ ᱮᱸᱜᱟᱛᱮ ᱤᱧ ᱢᱟᱠᱚ ᱟᱫᱮᱨ ᱦᱚᱴᱚ ᱠᱟᱫᱤᱧᱟ ᱟᱨ ᱠᱟᱨᱰ ᱵᱟᱠᱚ ᱮᱢᱟᱫ ᱫᱤᱧᱟ᱾ ᱟᱨᱮ ᱵᱷᱟᱭ, ᱚᱸᱰᱮ ᱯᱟᱝᱠᱷᱟ ᱦᱚᱸ ᱵᱟᱝ ᱵᱚᱱᱫᱚᱜ ᱠᱟᱱᱟ, ᱵᱟᱹᱛᱤ ᱦᱚᱸ ᱵᱟᱝ ᱵᱚᱱᱫᱚᱜ ᱠᱟᱱᱟ, ᱪᱮᱫ ᱦᱚᱸ ᱵᱟᱝ ᱵᱚᱱᱫᱚᱜ ᱠᱟᱱᱟ᱾ ᱥᱮ ᱢᱩᱥᱠᱤᱞ ᱮᱱ ᱫᱚ ᱤᱧ ᱢᱟ᱾ ᱟᱫᱚᱧ ᱢᱮᱛᱟ ᱠᱚ ᱠᱟᱱᱟ, ᱚᱰᱚᱠ ᱠᱟᱛᱮ ᱥᱤᱧ ᱢᱟ ᱥᱤᱧ ᱮᱱᱟ ᱟᱨ ᱡᱷᱤᱡ ᱵᱟᱭ ᱡᱷᱤᱡᱩᱜ ᱠᱟᱱ ᱛᱤᱧᱟ᱾ ᱟᱫᱚᱧ ᱢᱮᱛᱟ ᱠᱚ ᱠᱟᱱᱟ, ᱵᱷᱟᱭ, ᱱᱚᱣᱟ ᱪᱮᱫ ᱯᱮ ᱮᱢᱟᱫ ᱞᱤᱧᱟ? ᱟᱫᱚ ᱩᱱ ᱡᱚᱦᱚᱜ ᱠᱚ ᱵᱩᱡᱷᱟᱹᱣ ᱟᱹᱫᱤᱧᱟ᱾ ᱟᱫᱚ ᱱᱚᱜᱼᱚᱭ ᱡᱮ ᱱᱚᱣᱟ ᱫᱚ ᱵᱟᱹᱵᱩᱧ ᱞᱟᱹᱭ ᱟᱯᱮ ᱠᱟᱱᱟ, ᱚᱞᱪᱤᱠᱤ ᱯᱟᱲᱦᱟᱣ ᱟᱞᱚᱯᱮ ᱛᱟᱭᱚᱢᱚᱜᱼᱟ, ᱚᱞᱪᱤᱠᱤ ᱛᱮ ᱚᱞᱚᱜ ᱯᱟᱲᱦᱟᱣ ᱥᱮᱬᱟᱭ ᱯᱮ, ᱦᱤᱱᱫᱤ ᱤᱝᱞᱤᱥ ᱥᱟᱶᱛᱮ ᱱᱟᱯᱟᱭ ᱛᱮ, ᱤᱱᱟᱹ ᱠᱷᱟᱱ ᱫᱚ ᱟᱯᱮ ᱦᱚᱸ ᱫᱤᱥᱚᱢ ᱯᱮ ᱫᱟᱬᱟᱭᱟ, ᱟᱯᱮ ᱦᱚᱸ ᱦᱩᱭ ᱫᱟᱲᱮᱭᱟᱜᱼᱟ ᱢᱤᱫ ᱫᱤᱱ ᱦᱤᱞᱳᱜ ᱩᱰᱟᱹᱜ ᱜᱟᱹᱰᱤ ᱨᱮᱯᱮ ᱫᱮᱡᱚᱜᱼᱟ, ᱟᱯᱮ ᱦᱚᱸ ᱫᱤᱥᱚᱢ ᱯᱮ ᱫᱟᱬᱟᱭᱟ, ᱵᱷᱟᱨᱚᱛ ᱥᱩᱢᱩᱝ ᱫᱚ ᱵᱟᱝᱜᱮ, ᱵᱷᱟᱨᱚᱛ ᱠᱷᱚᱱᱟᱜ ᱵᱟᱦᱨᱮ ᱦᱚᱸᱯᱮ ᱫᱟᱬᱟᱭᱟ᱾ ᱟᱫᱚ ᱵᱟᱹᱲᱛᱤ ᱫᱚ ᱵᱟᱝ ᱢᱮᱱ ᱠᱟᱛᱮ, ᱢᱟ ᱤᱱᱟᱹ ᱠᱷᱟᱱ ᱢᱩᱪᱟᱹᱫ ᱨᱮᱫᱚ ᱟᱯᱮ ᱥᱟᱱᱟᱢ ᱠᱚᱧ ᱱᱮᱣᱛᱟ ᱯᱮᱭᱟ, ᱫᱮᱞᱟ ᱵᱚᱱ ᱯᱷᱟᱹᱜᱩᱱ ᱵᱚᱸᱜᱟ ᱢᱩᱞᱩᱜ 3 ᱢᱟᱦᱟ ᱨᱮᱫᱚ ᱢᱟᱨᱟᱝ ᱵᱩᱨᱩ ᱡᱩᱜᱽ ᱡᱟᱦᱮᱨ ᱵᱟᱦᱟ ᱵᱚᱸᱜᱟ᱾ ᱟᱨᱦᱚᱸ ᱚᱱᱠᱟ ᱜᱮ ᱱᱮᱣᱛᱟ ᱯᱮᱭᱟ, ᱫᱮᱞᱟ ᱵᱚᱱ ᱥᱚᱦᱨᱟᱭ ᱵᱚᱸᱜᱟ ᱠᱩᱱᱟᱹᱢᱤ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚᱨᱵᱟᱨ ᱪᱟᱹᱴᱟᱹᱱᱤ᱾ ᱡᱮᱜᱮᱛ ᱡᱟᱠᱟᱛ ᱨᱮ ᱥᱟᱱᱛᱟᱲ ᱦᱚᱯᱚᱱ ᱠᱩᱱᱟᱹᱢᱤ ᱪᱟᱸᱫᱳᱣᱟᱜ ᱛᱮᱨᱫᱮᱡ ᱢᱟᱨᱥᱟᱞ ᱨᱮ ᱟᱵᱚᱣᱟᱜ ᱥᱟᱶᱦᱮᱫ ᱞᱟᱹᱜᱤᱫ, ᱯᱟᱹᱨᱥᱤ ᱞᱟᱹᱜᱤᱫ, ᱞᱟᱠᱪᱟᱨ ᱞᱟᱹᱜᱤᱫ, ᱥᱟᱨᱱᱟ ᱫᱷᱚᱨᱚᱢ ᱞᱟᱹᱜᱤᱫ ᱪᱮᱫ ᱞᱮᱠᱟ ᱠᱟᱛᱮ ᱱᱟᱯᱟᱭ ᱰᱟᱦᱟᱨ ᱛᱮᱵᱚ ᱰᱟᱦᱟᱨᱟᱣᱟ, ᱱᱚᱣᱟ ᱠᱚᱵᱚ ᱜᱩᱱᱟᱹᱱ ᱜᱚᱴᱟᱭᱟ᱾ ᱟᱫᱚ ᱵᱟᱹᱲᱛᱤ ᱵᱟᱝ ᱢᱮᱱ ᱠᱟᱛᱮ ᱢᱟ ᱤᱱᱟᱹ ᱠᱷᱟᱱ ᱛᱮᱦᱮᱧ ᱤᱧᱟᱹᱜ ᱠᱟᱛᱷᱟ ᱫᱚ ᱱᱚᱰᱮ ᱜᱤᱧ ᱛᱷᱩᱠᱩᱢ ᱫᱚᱦᱚᱭᱟ᱾ ᱢᱟ ᱫᱚᱦᱲᱟ ᱛᱮ ᱥᱟᱱᱟᱢ ᱠᱚ ᱤᱧᱟᱹᱜ ᱡᱚᱦᱟᱨ ᱪᱟᱞ ᱠᱟᱛᱮ ᱠᱟᱛᱷᱟ ᱫᱚᱧ ᱢᱩᱪᱟᱹᱫ ᱮᱫᱟ᱾